ᱡᱤᱛᱠᱟᱹᱨ! ᱡᱤᱛᱠᱟᱹᱨ, ᱡᱤᱛᱠᱟᱹᱨ! ᱡᱮᱞᱚᱢ ᱜᱚᱜᱚ ᱡᱤᱛᱠᱟᱹᱨ! ᱡᱤᱛᱠᱟᱹᱨ, ᱡᱤᱛᱠᱟᱹᱨ! ᱢᱟᱹᱡᱷᱤ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱠᱷᱟᱫᱟᱱ ᱵᱟᱝ ᱦᱩᱭᱩᱜᱼᱟ᱾ ᱵᱟᱝ ᱦᱩᱭᱩᱜᱼᱟ, ᱵᱟᱝ ᱦᱩᱭᱩᱜᱼᱟ᱾ ᱠᱷᱟᱫᱟᱱ ᱵᱟᱝ ᱦᱩᱭᱩᱜᱼᱟ᱾ ᱵᱟᱝ ᱦᱩᱭᱩᱜᱼᱟ, ᱵᱟᱝ ᱦᱩᱭᱩᱜᱼᱟ᱾ खदान का दादागिरी नहीं चलेगा। नहीं चलेगा, नहीं चलेगा। ᱵᱟᱝ, ᱵᱟᱝ᱾ ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱦᱚᱸᱜᱼᱚᱭ ᱵᱷᱤᱰᱤᱭᱳ ᱯᱮ ᱧᱮᱞᱮᱫ ᱠᱟᱱ ᱛᱟᱵᱚᱱ, ᱱᱚᱣᱟ ᱵᱷᱤᱰᱤᱭᱳ ᱫᱚ ᱢᱤᱫᱴᱮᱡ ᱠᱷᱟᱫᱟᱱ ᱵᱟᱵᱚᱫ ᱛᱮ ᱠᱟᱱᱟ, ᱡᱟᱦᱟᱸ ᱫᱚ ᱱᱚᱣᱟ ᱴᱟᱺᱰᱤ ᱨᱮ ᱠᱷᱟᱫᱟᱱ ᱠᱚ ᱵᱮᱱᱟᱣ ᱞᱟᱹᱜᱤᱫ, ᱛᱚ ᱚᱱᱟ ᱨᱮᱱᱟᱜ ᱨᱮᱞᱤ ᱥᱮ ᱟᱱᱫᱳᱞᱚᱱ ᱪᱟᱞᱟᱜ ᱠᱟᱱᱟ᱾ ᱱᱚᱣᱟ ᱵᱷᱤᱰᱤᱭᱳ ᱫᱚ ᱥᱤᱠᱟᱨᱟᱯᱟᱨᱟ ᱯᱨᱚᱠᱷᱚᱸᱰ ᱪᱚᱱᱫᱚᱱᱜᱟᱹᱲᱤᱭᱟᱹ ᱟᱛᱳ ᱨᱮᱱᱟᱜ ᱠᱟᱱᱟ᱾ ᱛᱚ ᱡᱟᱦᱟᱸ ᱫᱚ ᱴᱟᱺᱰᱤ ᱨᱮ, ᱯᱞᱮᱱ ᱴᱟᱺᱰᱤ ᱨᱮ ᱥᱮ ᱠᱷᱮᱛ ᱨᱮ ᱚᱸᱰᱮ ᱠᱷᱟᱫᱟᱱ ᱠᱚ ᱵᱮᱱᱟᱣ ᱞᱟᱹᱜᱤᱫ᱾ ᱛᱚ ᱱᱚᱣᱟ ᱜᱮ ᱟᱱᱫᱳᱞᱚᱱ ᱫᱟᱠᱚ, ᱡᱮᱢᱚᱱ ᱠᱷᱟᱫᱟᱱ ᱵᱟᱝ ᱦᱩᱭᱩᱜ ᱟᱨ ᱵᱟᱵᱚᱱ ᱦᱩᱭ ᱦᱚᱪᱚᱭᱟ᱾ ᱛᱚ ᱟᱰᱮ ᱯᱟᱥᱮ ᱛᱮ ᱟᱹᱰᱤ ᱞᱟᱹᱴᱩ ᱞᱟᱹᱴᱩ ᱠᱷᱟᱫᱟᱱ ᱠᱟᱫᱟ ᱠᱚ, ᱫᱷᱤᱨᱤ ᱠᱚ ᱦᱟᱛᱟᱣ ᱠᱮᱫᱟ ᱟᱨ ᱯᱩᱨᱟᱹ ᱦᱟᱥᱟ ᱛᱮᱠᱚ ᱰᱷᱩᱭ ᱠᱟᱫᱟ᱾ ᱢᱮᱱᱠᱷᱟᱱ ᱚᱱᱟ ᱰᱷᱩᱭ ᱨᱮ ᱵᱟᱝ ᱫᱚ ᱦᱩᱲᱩ ᱦᱩᱭᱩᱜ, ᱵᱟᱝ ᱫᱚ ᱜᱟᱹᱭ ᱰᱟᱝᱨᱟ ᱠᱚ ᱟᱹᱛᱤᱧ ᱫᱟᱲᱮᱜ, ᱛᱚ ᱱᱚᱝᱠᱟᱱᱟᱜ ᱛᱮ ᱟᱭᱢᱟ ᱞᱚᱥᱠᱟᱱᱚᱜ ᱠᱟᱱᱟ᱾ ᱠᱷᱟᱫᱟᱱ ᱛᱮ ᱟᱹᱰᱤ ᱢᱟᱨᱟᱝ ᱜᱷᱟᱰᱞᱟᱜ ᱵᱮᱱᱟᱜ ᱠᱟᱱᱟ, ᱡᱟᱦᱟᱸ ᱫᱚ ᱚᱱᱟᱨᱮ 5 ᱵᱚᱪᱷᱚᱨ, 6 ᱵᱚᱪᱷᱚᱨ, 7 ᱵᱚᱪᱷᱚᱨ, 8 ᱵᱚᱪᱷᱚᱨ ᱵᱟᱫ ᱚᱱᱟᱨᱮ ᱫᱟᱜ ᱯᱮᱨᱮᱡᱚᱜ ᱠᱟᱱᱟ ᱟᱨ ᱠᱷᱟᱹᱭᱩᱜ ᱜᱮ ᱛᱟᱦᱮᱱ ᱠᱟᱱᱟ᱾ ᱢᱮᱱᱠᱷᱟᱱ ᱚᱱᱟᱨᱮ ᱟᱭᱢᱟ ᱞᱮᱠᱟᱱᱟᱜ ᱦᱟᱫᱥᱟ ᱦᱩᱭᱩᱜ ᱠᱟᱱᱟ᱾ ᱚᱠᱚᱭ ᱫᱚ ᱟᱵᱚ ᱡᱟᱦᱟᱸ ᱫᱚ ᱦᱟᱺᱰᱤ ᱠᱚ ᱧᱩᱭᱮᱫ ᱠᱟᱱ, ᱩᱱᱠᱩ ᱦᱚᱲ ᱧᱩᱨᱦᱟᱹ ᱜᱚᱡᱚᱜ ᱠᱟᱱᱟ ᱠᱚ᱾ ᱡᱟᱭᱜᱟ ᱢᱮᱱᱟᱜ ᱠᱟᱜ ᱠᱷᱟᱡ ᱟᱯᱮ ᱠᱷᱟᱫᱟᱱ ᱞᱟᱹᱜᱤᱫ ᱫᱚ ᱢᱮᱛᱟ ᱠᱚᱯᱮ, ᱵᱟᱞᱮ ᱟᱹᱠᱷᱨᱤᱧᱟ᱾ ᱟᱭᱢᱟ ᱞᱮᱠᱟᱱᱟᱜ ᱯᱚᱭᱥᱟ ᱠᱚ ᱞᱟᱞᱚᱪᱟ, ᱡᱟᱦᱟᱸ ᱫᱚ ᱯᱚᱭᱥᱟ ᱴᱟᱠᱟ ᱛᱮ 1 ᱞᱟᱠᱷ, 2 ᱞᱟᱠᱷ, 3 ᱞᱟᱠᱷ ᱞᱟᱞᱚᱪ ᱢᱮᱭᱟᱭ, ᱢᱮᱱᱠᱷᱟᱱ ᱚᱱᱟ ᱡᱟᱭᱜᱟᱭ ᱦᱟᱛᱟᱣ ᱛᱟᱢᱟ᱾ ᱞᱟᱥᱴ ᱨᱮᱫᱚ ᱟᱢᱟᱜ ᱡᱟᱭᱜᱟ ᱫᱚ ᱦᱩᱭᱩᱜ ᱮᱱᱟ ᱟᱨ ᱟᱢ ᱫᱚ ᱚᱠᱟ ᱥᱮᱫ ᱪᱟᱞᱟᱜᱼᱟ? ᱛᱚ ᱱᱚᱜᱼᱚ ᱱᱚᱣᱟ ᱜᱮ ᱟᱹᱰᱤ ᱢᱟᱨᱟᱝ ᱫᱩᱠ ᱠᱟᱱᱟ᱾ ᱛᱚ ᱵᱚᱭᱦᱟ ᱠᱚ, ᱫᱮᱞᱟ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱜᱮ, ᱤᱱᱟᱹ ᱠᱟᱛᱮ ᱟᱨ ᱚᱱᱟ ᱛᱮᱞᱮ ᱩᱰᱩᱠ ᱠᱟᱱᱟ ᱫᱤᱥᱚᱢ ᱯᱷᱩᱨᱜᱟᱹᱞ᱾ ᱟᱯᱮ ᱟᱛᱳ ᱨᱮ ᱠᱷᱟᱫᱟᱱ ᱠᱚ ᱢᱮᱱᱫᱟ, ᱠᱷᱟᱫᱟᱱ ᱮᱞᱟᱣᱟ ᱥᱮ ᱵᱟᱝ, ᱦᱩᱭᱩᱜᱼᱟ ᱥᱮ ᱵᱟᱝ? ᱵᱟᱵᱚᱱ ᱦᱩᱭ ᱦᱚᱪᱚᱭᱟ᱾ ᱵᱟᱵᱚ ᱦᱩᱭ ᱦᱚᱪᱚᱭᱟ? ᱵᱟᱝ᱾ ᱚ, ᱴᱷᱤᱠ ᱜᱮᱭᱟ᱾ ᱜᱤᱫᱽᱨᱟᱹ ᱠᱚᱯᱮ ᱢᱩᱥᱠᱤᱞᱚᱜᱼᱟ᱾ ᱦᱮᱸ, ᱟᱪᱪᱷᱟ, ᱟᱯᱮ ᱩᱱ ᱡᱚᱠᱷᱟᱡ ᱪᱮᱫ ᱞᱮᱠᱟᱱᱟᱜ ᱠᱤᱪᱨᱤᱡ ᱯᱮ ᱦᱚᱨᱚᱜ ᱮᱫ ᱛᱟᱦᱮᱱᱟ ᱦᱟᱲᱟᱢ ᱡᱚᱠᱷᱟᱡ? ᱦᱮᱸ? ᱦᱟᱲᱟᱢ ᱡᱚᱠᱷᱟᱡ? ᱟᱞᱮ ᱱᱚᱜᱼᱚ ᱱᱚᱝᱠᱟ ᱜᱮ ᱜᱟᱢᱪᱷᱟ ᱠᱚ᱾ ᱱᱤᱝᱠᱟ ᱜᱮ ᱥᱮ ᱵᱟᱝ? ᱦᱮᱸ᱾ ᱟᱫᱚ ᱡᱟᱭᱜᱟ ᱯᱮ ᱟᱹᱠᱷᱨᱤᱧ ᱠᱮᱫᱟ ᱩᱱ ᱡᱚᱠᱷᱟᱡ? ᱵᱟᱝ᱾ ᱟᱨ ᱛᱚᱵᱮ ᱱᱤᱛᱚᱜ ᱠᱚ ᱦᱚᱲ ᱪᱮᱫᱟᱜ ᱡᱟᱭᱜᱟ ᱠᱚ ᱟᱹᱠᱷᱨᱤᱧ ᱫᱟ? ᱚᱠᱚᱭ ᱵᱟᱲᱟᱭ ᱛᱟᱠᱚ? ᱡᱟᱭᱜᱟ ᱟᱹᱠᱷᱨᱤᱧ ᱴᱷᱤᱠ ᱜᱮᱭᱟ ᱥᱮ ᱵᱟᱝ? ᱵᱟᱝ᱾ ᱮᱠᱫᱚᱢ ᱵᱟᱝ ᱴᱷᱤᱠᱟ? ᱵᱟᱝ ᱴᱷᱤᱠᱟ, ᱜᱤᱫᱽᱨᱟᱹ ᱠᱚ ᱢᱮᱱᱟᱜ ᱠᱚᱣᱟ᱾ ᱦᱮᱸ, ᱟᱨ ᱚᱠᱚᱭ ᱠᱚ ᱡᱟᱭᱜᱟ ᱠᱚ ᱟᱹᱠᱷᱨᱤᱧ ᱫᱟ, ᱩᱱᱠᱩ ᱞᱟᱹᱜᱤᱫ ᱟᱢ ᱪᱮᱫ ᱮᱢ ᱢᱮᱱ ᱡᱚᱝᱟ? ᱪᱮᱫ ᱤᱧ ᱢᱮᱛᱟ ᱠᱚᱣᱟ? ᱵᱟᱝ, ᱵᱟᱞᱮ ᱮᱢᱚᱜᱼᱟ᱾ ᱟᱨ ᱵᱟᱞᱮ ᱟᱹᱠᱷᱨᱤᱧ ᱛᱟᱞᱮᱭᱟ? ᱵᱟᱞᱮ ᱟᱹᱠᱷᱨᱤᱧᱟ᱾ ᱚ, ᱧᱩᱛᱩᱢ ᱞᱟᱹᱴᱩ ᱵᱟ ᱞᱟᱹᱭ ᱛᱟᱞᱟᱝ ᱢᱮ, ᱟᱢᱟᱜ ᱪᱮᱫ ᱧᱩᱛᱩᱢ? ᱦᱮᱸ? ᱟᱢᱟᱜ ᱧᱩᱛᱩᱢ ᱪᱮᱫ? ᱫᱚᱥᱢᱟᱛ᱾ ᱫᱚᱥᱢᱟᱛ? ᱦᱮᱸ᱾ ᱯᱟᱹᱨᱤᱥ? ᱥᱚᱨᱮᱱ᱾ ᱥᱚᱨᱮᱱ᱾ ᱡᱟᱱᱟᱢ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱡᱟᱱᱟᱢ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱡᱚᱱᱚᱢ ᱦᱟᱥᱟ ᱫᱚ ᱚᱠᱚᱭᱟᱜ? ᱟᱵᱚᱣᱟᱜ, ᱟᱵᱚᱣᱟᱜ! ᱡᱚᱱᱚᱢ ᱦᱟᱥᱟ ᱫᱚ ᱚᱠᱚᱭᱟᱜ? ᱟᱵᱚᱣᱟᱜ, ᱟᱵᱚᱣᱟᱜ! ᱡᱚᱱᱚᱢ ᱦᱟᱥᱟ ᱵᱟᱞᱮ ᱟᱲᱟᱜᱟ! ᱵᱟᱞᱮ ᱟᱲᱟᱜᱟ, ᱵᱟᱞᱮ ᱟᱲᱟᱜᱟ! ᱡᱚᱱᱚᱢ ᱦᱟᱥᱟ ᱵᱟᱞᱮ ᱟᱲᱟᱜᱟ! ᱵᱟᱞᱮ ᱟᱲᱟᱜᱟ, ᱵᱟᱞᱮ ᱟᱲᱟᱜᱟ! ᱡᱟᱱᱟᱢ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱫᱷᱟᱹᱨᱛᱤ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱫᱷᱟᱹᱨᱛᱤ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱡᱚᱱᱚᱢ ᱦᱟᱥᱟ ᱫᱚ ᱚᱠᱚᱭᱟᱜ? ᱟᱵᱚᱣᱟᱜ, ᱟᱵᱚᱣᱟᱜ! ᱡᱚᱫᱚᱜᱚᱲᱟ ᱥᱤᱢᱟᱹ ᱠᱷᱟᱫᱟᱱ ᱢᱟᱱᱟ ᱜᱮᱭᱟ! ᱢᱟᱱᱟ ᱜᱮᱭᱟ, ᱢᱟᱱᱟ ᱜᱮᱭᱟ! ᱡᱚᱫᱚᱜᱚᱲᱟ ᱥᱤᱢᱟᱹ ᱨᱮ ᱠᱷᱟᱫᱟᱱ ᱢᱟᱱᱟ ᱜᱮᱭᱟ! ᱢᱟᱱᱟ ᱜᱮᱭᱟ, ᱢᱟᱱᱟ ᱜᱮᱭᱟ! ᱡᱟᱱᱟᱢ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱫᱷᱟᱹᱨᱛᱤ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱡᱚᱱᱚᱢ ᱫᱟᱛᱟ ᱡᱤᱛᱠᱟᱹᱨ! ᱡᱤᱛᱠᱟᱹᱨ, ᱡᱤᱛᱠᱟᱹᱨ! ᱛᱚ ᱞᱟᱹᱴᱩ ᱠᱚ ᱡᱚᱦᱟᱨ ᱜᱮ᱾ ᱡᱚᱦᱟᱨ ᱜᱮ ᱡᱚᱛᱚ ᱠᱚ ᱤᱧ ᱥᱮᱫ ᱠᱷᱚᱡ᱾ ᱟᱨ ᱪᱮᱫ ᱞᱟᱹᱜᱤᱫ ᱮᱢ ᱦᱮᱡ ᱟᱠᱟᱱ ᱛᱟᱵᱚᱱᱟ ᱯᱩᱨᱟᱹ ᱟᱹᱰᱤ ᱪᱟᱬ ᱠᱟᱛᱮ? ᱪᱮᱫ ᱚᱱᱟ ᱠᱟᱹᱭᱫᱟᱹᱢ ᱥᱟᱵ ᱠᱟᱫᱟ, ᱪᱮᱫ ᱞᱟᱹᱜᱤᱫ? ᱤᱧ ᱫᱚᱧ ᱦᱮᱡ ᱟᱠᱟᱱᱟ ᱱᱚᱣᱟ᱾ ᱦᱮᱸ, ᱪᱮᱫ ᱞᱟᱹᱜᱤᱫ ᱯᱮ ᱦᱮᱡ ᱟᱠᱟᱱᱟ ᱢᱟᱥᱮ ᱞᱟᱹᱭ ᱢᱮ? ᱟᱞᱮ ᱫᱚᱞᱮ ᱦᱮᱡ ᱟᱠᱟᱱᱟ ᱱᱚᱣᱟ ᱠᱷᱟᱫᱟᱱ ᱵᱟᱵᱚᱫ ᱛᱮ, ᱵᱟᱞᱮ ᱟᱲᱟᱜᱟ᱾ ᱵᱚᱞᱮ ᱠᱷᱟᱫᱟᱱ ᱞᱟᱹᱜᱤᱫ ᱠᱚ ᱟᱯᱮ ᱟᱹᱛᱩ ᱨᱮ? ᱟᱞᱮ ᱟᱹᱛᱩ ᱨᱮᱠᱚ ᱠᱷᱟᱫᱟᱱ ᱞᱟᱹᱜᱤᱫ᱾ ᱟᱹᱰᱤ ᱫᱤᱱ ᱠᱷᱚᱡ ᱠᱚ ᱞᱟᱹᱲᱦᱟᱹᱭ ᱠᱟᱱᱟ ᱱᱚᱰᱮ, ᱜᱚᱜᱚ ᱵᱟᱵᱟ ᱞᱮᱞᱦᱟ ᱫᱩᱸᱫᱷᱤ ᱠᱚ ᱛᱟᱦᱮᱸ ᱠᱟᱱᱟ᱾ ᱦᱮᱸ᱾ ᱩᱱᱠᱩ ᱠᱚ ᱞᱟᱹᱲᱦᱟᱹᱭ ᱞᱟᱹᱲᱦᱟᱹᱭ ᱛᱮᱠᱚ ᱨᱚᱠᱟᱣ ᱟᱨ ᱠᱚ ᱡᱚᱜᱟᱣ ᱫᱚᱦᱚ ᱟᱹᱜᱩ ᱟᱠᱟᱫᱟ᱾ ᱦᱮᱸ᱾ ᱩᱱᱠᱩ ᱜᱚᱜᱚ ᱵᱟᱵᱟ ᱛᱟᱠᱚ ᱞᱟᱹᱲᱦᱟᱹᱭ ᱞᱟᱹᱲᱦᱟᱹᱭ ᱛᱮᱠᱚ ᱜᱚᱡ ᱪᱟᱞᱟᱣᱱᱟ᱾ ᱦᱮᱸ᱾ ᱟᱵᱟᱨ ᱮᱱᱦᱚᱸ ᱚᱱᱟ ᱦᱤᱲᱤᱧ ᱠᱟᱛᱮ ᱱᱚᱣᱟ ᱠᱚ ᱪᱤᱠᱟᱭᱮᱫ ᱠᱟᱱᱟ, ᱚᱱᱟ ᱠᱚ ᱦᱤᱲᱤᱧ ᱠᱮᱫᱟ ᱠᱚ᱾ ᱵᱟᱠᱚ ᱢᱮᱱᱫᱟ ᱢᱮᱱᱛᱮ ᱱᱚᱣᱟ ᱟᱵᱚ ᱟᱛᱳ ᱨᱮᱫᱚ ᱞᱟᱹᱲᱦᱟᱹᱭ ᱪᱟᱞᱟᱜ ᱠᱟᱱᱟ, ᱵᱟᱵᱚᱱ ᱱᱚᱝᱠᱟᱭᱟ᱾ ᱥᱚᱱᱟ ᱞᱮᱠᱟᱱ ᱦᱟᱥᱟ ᱡᱟᱭᱜᱟ, ᱦᱚᱸᱜᱼᱚᱭ ᱢᱚᱡᱽ ᱜᱮᱞᱮ ᱡᱤᱣᱮᱫᱚᱜ ᱠᱟᱱᱟ, ᱪᱟᱥ ᱟᱵᱟᱫ ᱫᱟᱞᱮ, ᱠᱷᱮᱛ ᱵᱟᱲᱜᱮ ᱠᱚᱨᱮ ᱡᱚᱱᱰᱨᱟ ᱠᱚ, ᱟᱨ ᱚᱠᱟ ᱠᱚᱨᱮ ᱵᱟᱞᱮ ᱪᱟᱥ ᱫᱟᱲᱮᱭᱟᱜ ᱠᱟᱱ, ᱚᱱᱟ ᱠᱚᱨᱮ ᱫᱚ ᱜᱟᱹᱭ ᱰᱟᱝᱨᱟ ᱠᱚ ᱟᱹᱛᱤᱧ ᱠᱟᱱᱟ, ᱢᱤᱦᱩ ᱢᱮᱨᱚᱢ ᱠᱚ ᱟᱹᱛᱤᱧ ᱠᱟᱱᱟ, ᱟᱹᱰᱤ ᱢᱚᱡᱽ ᱞᱮ ᱡᱤᱣᱮᱫᱚᱜ ᱠᱟᱱᱟ᱾ ᱢᱮᱱᱠᱷᱟᱱ ᱚᱠᱚᱭ ᱠᱚᱪᱚ ᱠᱚ ᱩᱠᱩ ᱠᱩᱢᱵᱽᱲᱩ ᱠᱟᱛᱮ ᱠᱚ ᱥᱩᱦᱤᱭᱮᱫᱟ ᱟᱨ ᱠᱚ ᱪᱤᱠᱟᱭᱮᱫᱟ, ᱱᱚᱣᱟ ᱫᱚ ᱵᱟᱞᱮ ᱟᱲᱟᱜᱟ᱾ ᱠᱷᱟᱫᱟᱱ ᱞᱟᱹᱜᱤᱫ ᱫᱚ ᱮᱠᱫᱚᱢ ᱵᱟᱯᱮ ᱟᱲᱟᱜᱟ? ᱵᱟᱞᱮ ᱟᱲᱟᱜᱟ᱾ ᱪᱮᱫᱟᱜ ᱮᱱᱛᱮᱫ ᱟᱞᱮ ᱞᱮ ᱧᱮᱞ ᱫᱟ, ᱠᱷᱟᱫᱟᱱ ᱡᱩᱫᱤ ᱵᱚᱱ ᱟᱲᱟᱜ ᱞᱮᱠᱷᱟᱡ, ᱜᱚᱜᱚ ᱡᱚᱱᱟ, ᱵᱟᱹᱦᱩ ᱠᱩᱲᱤ ᱡᱚᱱᱟ ᱫᱚ ᱢᱩᱥᱞᱟᱹ ᱛᱤᱨᱮ, ᱢᱮᱱᱮᱡᱟᱨ ᱛᱤᱨᱮ, ᱢᱟᱹᱞᱤᱠ ᱛᱤ ᱨᱮᱠᱚ ᱪᱟᱞᱟᱜᱼᱟ᱾ ᱟᱨ ᱠᱚᱲᱟ ᱦᱚᱯᱚᱱ ᱵᱟᱵᱟ ᱡᱚᱱᱟ ᱫᱚ ᱯᱟᱹᱨᱣᱟᱹ, ᱦᱟᱺᱰᱤ ᱵᱷᱟᱹᱴᱤ ᱟᱨ ᱯᱩᱞᱴᱤ ᱪᱟᱴ ᱟᱛᱨᱟ ᱨᱮᱜᱮ ᱠᱚ ᱜᱚᱡ ᱵᱟᱹᱜᱤ ᱨᱟᱺᱰᱤ ᱠᱟᱠᱚ ᱛᱟᱞᱮᱭᱟ᱾ ᱟᱫᱚ ᱩᱱᱠᱩ ᱫᱚ ᱛᱤᱱᱟᱹᱜ ᱦᱟᱞᱚᱛ ᱨᱮᱠᱚ ᱛᱟᱦᱮᱱ ᱛᱟᱞᱮᱭᱟ, ᱩᱱᱠᱩ ᱫᱚ ᱪᱤᱠᱟᱹ ᱛᱮᱠᱚ? ᱦᱮᱸ, ᱚᱱᱟ ᱫᱚ ᱟᱞᱮ ᱫᱚ ᱵᱟᱞᱮ ᱠᱩᱥᱤᱜ ᱠᱟᱱᱟ ᱚᱱᱟᱛᱮ᱾ ᱟᱨ ᱢᱮᱱᱠᱷᱟᱡ ᱱᱚᱣᱟ ᱠᱷᱟᱫᱟᱱ ᱫᱚᱨᱭᱟ ᱞᱮᱱᱠᱷᱟᱡ ᱪᱮᱫ ᱦᱚᱸ ᱵᱟᱝ ᱦᱩᱭᱩᱜᱼᱟ, ᱤᱱᱟᱹ ᱟᱰᱮ ᱯᱟᱥᱮ ᱫᱚ ᱵᱟᱹᱲᱤᱡᱚᱜᱼᱟ, ᱱᱚᱣᱟ ᱢᱟᱨᱟᱝ ᱠᱟᱨᱚᱱ ᱨᱳᱜᱽ ᱞᱮᱠᱟ ᱵᱟᱹᱲᱤᱡᱚᱜᱼᱟ᱾ ᱟᱨ ᱵᱟᱹᱲᱤᱡᱚᱜᱼᱟ, ᱟᱨ ᱪᱮᱫ ᱦᱚᱸ ᱵᱟᱝ ᱦᱩᱭᱩᱜᱼᱟ᱾ ᱪᱮᱫ ᱦᱚᱸ ᱵᱟᱝ ᱦᱩᱭᱩᱜᱼᱟ᱾ ᱟᱫᱚ ᱞᱟᱹᱴᱩ ᱜᱚ, ᱟᱫᱚᱢ ᱠᱚ ᱦᱚᱲ ᱟᱵᱚᱨᱮᱱ ᱡᱟᱭᱜᱟ ᱡᱚᱢᱤ ᱠᱚ ᱟᱹᱠᱷᱨᱤᱧ ᱮᱫᱟ, ᱩᱱᱠᱩ ᱪᱮᱫ ᱮᱢ ᱢᱮᱛᱟ ᱠᱚᱣᱟ ᱟᱢ? ᱟᱫᱚᱢ ᱥᱮᱫ ᱪᱮᱫ ᱮᱢ ᱢᱮᱱ ᱛᱟᱵᱚᱱᱟ, ᱪᱮᱫ ᱡᱟᱭᱜᱟ ᱡᱚᱢᱤ ᱟᱹᱠᱷᱨᱤᱧ ᱴᱷᱤᱠ ᱜᱮᱭᱟ ᱥᱮ ᱵᱟᱝ ᱴᱷᱤᱠᱟ ᱮᱠᱫᱚᱢ? ᱵᱟᱝ ᱴᱷᱤᱠᱟ᱾ ᱦᱮᱸ᱾ ᱮᱠᱟᱞ ᱵᱟᱝ ᱴᱷᱤᱠᱟ᱾ ᱜᱚᱜᱚ ᱵᱟᱵᱟ ᱛᱟᱠᱚ ᱟᱹᱰᱤ ᱫᱤᱱ ᱫᱚ ᱪᱮᱫ ᱨᱳᱡᱽᱜᱟᱨ ᱵᱟᱝ ᱛᱟᱦᱮᱸ ᱠᱟᱱᱟ, ᱦᱩᱲᱩ ᱪᱟᱥ ᱦᱚᱸ ᱵᱟᱝ ᱦᱩᱭᱩᱜ ᱠᱟᱱ ᱛᱟᱦᱮᱸᱜᱼᱟ, ᱟᱲᱟᱜ ᱛᱤᱠᱤ ᱡᱚᱢ ᱠᱟᱛᱮᱫ ᱠᱚ ᱡᱤᱣᱮᱫᱚᱜ ᱠᱟᱱ ᱛᱟᱦᱮᱸᱜᱼᱟ᱾ ᱟᱨ ᱮᱱᱦᱚᱸ ᱠᱚ ᱦᱟᱨᱟ ᱵᱩᱨᱩ ᱠᱮᱫ ᱵᱚᱱᱟ ᱟᱨ ᱢᱚᱡᱽ ᱜᱮᱠᱚ ᱠᱟᱹᱢᱤ ᱟᱹᱜᱩ ᱠᱮᱫᱟ᱾ ᱟᱨ ᱟᱵᱚ ᱫᱚ ᱱᱤᱛᱚᱜ ᱛᱷᱟᱹᱨᱤ ᱯᱮᱨᱮᱡ ᱫᱟᱠᱟ ᱞᱮ ᱡᱚᱢ ᱫᱟᱠᱚ ᱟᱨ ᱠᱚ ᱡᱚᱢ ᱜᱟᱸᱰᱟᱨᱚᱜ ᱠᱟᱱᱟ ᱟᱨ ᱠᱚ ᱩᱢᱛᱟᱹᱜ ᱠᱟᱱᱟ ᱱᱩᱠᱩ ᱜᱤᱫᱽᱨᱟᱹ, ᱵᱟᱠᱚ ᱦᱩᱫᱤᱥ ᱫᱟ ᱢᱮᱱᱛᱮ᱾ ᱟᱨ ᱟᱹᱰᱤ ᱫᱤᱱ ᱦᱚᱲ ᱫᱚ ᱞᱮᱞᱦᱟ ᱫᱩᱸᱫᱷᱤ ᱠᱚ ᱛᱟᱦᱮᱸ ᱠᱟᱱᱟ, ᱱᱤᱛᱚᱜ ᱜᱤᱫᱽᱨᱟᱹ ᱠᱚ ᱟᱹᱠᱤᱞ ᱢᱟᱨᱥᱟᱞᱚᱜ ᱠᱟᱱᱟ᱾ ᱟᱨ ᱛᱤᱱᱟᱹᱜ ᱠᱚ ᱟᱹᱠᱤᱞ ᱢᱟᱨᱥᱟᱞ ᱠᱚ ᱦᱟᱢᱮᱴᱮᱫ ᱠᱟᱱᱟ, ᱩᱱᱟᱹᱜ ᱜᱮᱠᱚ ᱩᱢᱛᱟᱹᱜ ᱠᱟᱱᱟ ᱱᱩᱠᱩ ᱜᱤᱫᱽᱨᱟᱹ ᱱᱤᱛᱚᱜ᱾ ᱦᱮᱸ, ᱟᱫᱚ ᱱᱚᱣᱟ ᱫᱚ ᱵᱟᱝ ᱢᱚᱡᱽ ᱠᱟᱱᱟ᱾ ᱮᱠᱫᱚᱢ ᱵᱟᱝ ᱢᱚᱡᱟ᱾ ᱮᱠᱫᱚᱢ ᱵᱟᱝ ᱢᱚᱡᱽ ᱠᱟᱱᱟ᱾ ᱟᱨ ᱡᱟᱭᱜᱟ ᱫᱚ ᱮᱠᱫᱚᱢ ᱵᱟᱞᱮ ᱠᱩᱥᱤ ᱠᱟᱱᱟ, ᱵᱟᱞᱮ ᱠᱩᱥᱤᱜ ᱠᱟᱱᱟ᱾ ᱦᱮᱸ᱾ ᱮᱱᱛᱮ ᱜᱚᱜᱚ ᱵᱟᱵᱟ ᱟᱲᱟᱜ ᱛᱤᱠᱤ ᱡᱚᱢ ᱪᱟ ᱧᱩ ᱠᱟᱛᱮ ᱠᱚ ᱫᱚᱦᱚ ᱡᱚᱜᱟᱣ ᱟᱹᱜᱩ ᱠᱟᱫᱟ, ᱮᱱᱦᱚᱸ ᱢᱤᱫ ᱵᱤᱛᱟᱹ ᱡᱟᱭᱜᱟ ᱦᱚᱸ ᱵᱟᱠᱚ ᱟᱹᱫᱷᱤ ᱞᱮᱫᱟ᱾ ᱦᱮᱸ, ᱟᱞᱮ ᱜᱤᱫᱽᱨᱟᱹ ᱠᱚ ᱞᱟᱹᱜᱤᱫ ᱠᱚ ᱫᱚᱦᱚ ᱦᱚᱴᱚ ᱠᱟᱫᱟ, ᱟᱨ ᱟᱞᱮ ᱦᱚᱸ ᱱᱤᱛᱚᱜ ᱟᱞᱮᱨᱮᱱ ᱜᱤᱫᱽᱨᱟᱹ ᱠᱚ ᱞᱟᱹᱜᱤᱫ ᱵᱚᱱ ᱫᱚᱦᱚ ᱦᱚᱴᱚ ᱠᱟᱜᱼᱟ᱾ ᱵᱟᱝ, ᱚᱱᱟᱛᱮ ᱟᱞᱮ ᱫᱚ ᱮᱠᱟᱞ ᱞᱮ ᱞᱟᱹᱲᱦᱟᱹᱭ ᱞᱟᱹᱜᱤᱫ ᱞᱮ ᱛᱮᱭᱟᱨ ᱜᱮᱭᱟ, ᱡᱤᱣᱤ ᱞᱮ ᱟᱞᱟᱭ ᱜᱮᱭᱟ ᱟᱨ ᱞᱮ ᱢᱟᱭᱟᱝ ᱞᱮ ᱡᱚᱨᱚᱭ ᱜᱮᱭᱟ᱾ ᱱᱚᱣᱟ ᱡᱷᱟᱲᱠᱷᱚᱸᱰ ᱫᱤᱥᱚᱢ ᱨᱚᱠᱟ ᱞᱟᱹᱜᱤᱫ ᱡᱤᱣᱤ ᱞᱮ ᱟᱞᱟᱭ ᱟᱠᱟᱫ ᱜᱮᱭᱟ ᱟᱨ ᱟᱹᱨᱤᱪᱟᱹᱞᱤ ᱵᱟᱸᱫᱟᱣ ᱞᱟᱹᱜᱤᱫ ᱢᱟᱭᱟᱢ ᱞᱮ ᱡᱚᱨᱚᱭ ᱜᱮᱭᱟ, ᱵᱟᱞᱮ ᱟᱲᱟᱜᱟ᱾ ᱮᱱᱦᱚᱸ ᱵᱟᱞᱮ ᱟᱲᱟᱜᱟ᱾ ᱡᱤᱣᱤ ᱪᱟᱞᱟᱜ ᱨᱮᱦᱚᱸ ᱡᱟᱭᱜᱟ ᱵᱟᱞᱮ ᱟᱲᱟᱜᱟ᱾ ᱵᱚᱦᱚᱜ ᱧᱩᱨᱩᱜ ᱮᱱᱦᱚᱸ ᱡᱟᱭᱜᱟ ᱫᱚ ᱵᱟᱞᱮ ᱡᱟᱭᱜᱟ ᱫᱚ ᱵᱟᱞᱮ ᱟᱲᱟᱜᱟ᱾ ᱦᱮᱸ᱾ ᱟᱞᱮ ᱟᱭᱢᱟ ᱫᱤᱱ ᱠᱷᱚᱡ ᱜᱮ ᱟᱯᱮ ᱫᱚᱯᱮ ᱞᱟᱹᱲᱦᱟᱹᱭ ᱦᱮᱡ ᱟᱹᱰᱤ ᱟᱭᱢᱟ ᱫᱤᱱ ᱠᱷᱚᱡ ᱟᱞᱮᱨᱮᱱ ᱜᱚᱜᱚ ᱵᱟᱵᱟ ᱞᱮᱞᱦᱟ ᱫᱷᱩᱸᱫᱷᱤ ᱠᱚ ᱛᱟᱦᱮᱸ ᱠᱟᱱᱟ, ᱩᱱᱠᱩ ᱵᱤᱫᱟᱹᱞ ᱠᱷᱚᱡ ᱠᱚ ᱞᱟᱹᱲᱦᱟᱹᱭ ᱠᱟᱱᱟ᱾ ᱦᱮᱸ᱾ ᱟᱫᱚ ᱮᱱᱦᱚᱸ ᱵᱟᱠᱚ ᱛᱷᱤᱨᱚᱜ ᱠᱟᱱᱟ ᱱᱩᱠᱩ ᱟᱨ ᱱᱤᱛᱚᱜ ᱟᱯᱮ ᱦᱚᱸ ᱵᱟᱯᱮ ᱟᱲᱟᱜ ᱮᱫᱟ᱾ ᱩᱱᱠᱩ ᱧᱮᱞ ᱧᱮᱞ ᱛᱮᱜᱮ ᱟᱞᱮ ᱫᱚᱞᱮ ᱪᱮᱫ ᱤᱫᱤᱭᱮᱫᱟ᱾ ᱟᱵᱟᱨ ᱦᱚᱸ ᱱᱤᱛ ᱦᱚᱸᱠᱚ ᱩᱛᱯᱟᱛᱟᱜ ᱠᱟᱱ ᱜᱮᱭᱟ, ᱵᱟᱠᱚ ᱡᱤᱨᱟᱹᱜ ᱠᱟᱱᱟ᱾ ᱵᱚᱞᱮ ᱟᱯᱮ ᱟᱹᱛᱩ ᱦᱮᱡ ᱠᱟᱛᱮ ᱞᱟᱹᱴᱩ ᱜᱚ ᱤᱧᱟᱹᱜ ᱢᱚᱱᱮ ᱨᱮᱱᱟᱜ ᱠᱟᱛᱷᱟᱧ ᱞᱟᱹᱭᱟ, ᱵᱚᱞᱮ ᱟᱹᱰᱤ ᱢᱚᱡᱽ ᱤᱧ ᱟᱹᱭᱠᱟᱹᱣ ᱠᱮᱫᱟ᱾ ᱵᱚᱞᱮ ᱡᱟᱦᱟᱸ ᱨᱮᱜᱮ ᱪᱟᱞᱟᱜ ᱠᱟᱱᱟ ᱠᱚ, 100 ᱴᱟᱠᱟ ᱠᱚ ᱮᱢᱟ ᱠᱚ ᱠᱟᱱᱟ ᱟᱨ ᱠᱚ ᱥᱟᱹᱦᱤᱭᱟᱜ ᱠᱟᱱᱟ ᱡᱟᱭᱜᱟ ᱟᱹᱠᱷᱨᱤᱧ ᱞᱟᱹᱜᱤᱫ, ᱞᱮᱠᱤᱱ ᱯᱷᱟᱨᱥᱴ ᱵᱟᱨ ᱤᱧᱟᱹᱜ ᱡᱤᱵᱚᱱ ᱨᱮᱧ ᱧᱮᱞ ᱮᱫᱟ ᱵᱚᱞᱮ ᱟᱯᱮ ᱟᱹᱛᱩ ᱨᱮᱱ ᱦᱚᱲ ᱵᱚᱞᱮ ᱡᱟᱭᱜᱟ ᱵᱟᱧᱪᱟᱣ ᱞᱟᱹᱜᱤᱫ ᱤᱱᱟᱹᱜ ᱡᱩᱢᱤᱫ ᱯᱮ ᱦᱮᱡ ᱟᱠᱟᱱᱟ᱾ ᱟᱞᱮ ᱫᱚ ᱴᱟᱠᱟ ᱯᱚᱭᱥᱟ ᱞᱟᱹᱜᱤᱫ ᱨᱮᱸᱜᱮᱡ ᱵᱟᱹᱱᱩᱜ ᱛᱟᱞᱮᱭᱟ᱾ ᱥᱚᱱᱟ ᱞᱮᱠᱟᱱ ᱡᱟᱭᱜᱟ, ᱛᱚᱣᱟ ᱫᱩᱢᱩᱨ ᱨᱟᱥᱟ ᱟᱹᱛᱩᱜ ᱞᱮᱠᱟᱱ ᱡᱟᱭᱜᱟ ᱵᱟᱞᱮ ᱦᱚᱲ ᱴᱷᱮᱡ ᱞᱮ ᱟᱹᱠᱷᱨᱤᱧᱟ᱾ ᱟᱨ ᱟᱞᱮ ᱨᱮᱱ ᱵᱟᱹᱦᱩ ᱠᱩᱲᱤ ᱠᱚᱦᱚᱸ ᱵᱟᱞᱮ ᱢᱩᱥᱞᱟᱹ ᱛᱤᱨᱮ ᱵᱟᱞᱮ ᱥᱮᱱ ᱦᱚᱪᱚ ᱠᱚᱣᱟ᱾ ᱧᱮᱞᱮᱫ ᱠᱚᱣᱟᱞᱮ, ᱩᱱᱠᱩ ᱫᱚ ᱪᱤᱛᱨᱟᱹ ᱜᱟᱹᱰᱤ ᱵᱚᱱ ᱧᱮᱞ ᱮᱫᱟ᱾ ᱮᱴᱟᱜ ᱟᱹᱛᱩ ᱨᱮ? ᱮᱴᱟᱜ ᱟᱹᱛᱩ ᱨᱮ᱾ ᱪᱮᱫ ᱠᱚ ᱪᱤᱠᱟᱭᱮᱫᱟ? ᱴᱷᱮᱸᱜᱟ ᱠᱚ ᱛᱩᱞ ᱵᱟᱲᱟᱭᱮᱫᱟ ᱟᱨ ᱯᱚᱭᱥᱟ ᱠᱚ ᱠᱚᱭᱮᱫ ᱠᱚᱣᱟ, ᱚᱱᱟ ᱠᱚ ᱟᱹᱜᱩᱭᱟ, ᱛᱚᱵᱮ ᱦᱟᱱᱛᱮ ᱥᱮᱸᱜᱮᱞ ᱡᱩᱞᱩᱜᱼᱟ ᱪᱩᱞᱦᱟᱹ ᱨᱮ᱾ ᱱᱤᱛᱚᱜ ᱞᱚᱞᱚ ᱫᱟᱜ ᱵᱟᱭ ᱮᱢ ᱫᱟᱲᱮᱭᱟᱢᱟ᱾ ᱦᱮᱸ᱾ ᱩᱱᱟᱹᱜ ᱦᱟᱞᱚᱛ᱾ ᱤᱱᱟᱹᱜ ᱢᱩᱥᱠᱤᱞ? ᱦᱮᱸ᱾ ᱟᱫᱚ ᱚᱱᱟ ᱟᱹᱛᱩ ᱨᱮᱫᱚ ᱡᱟᱭᱜᱟ ᱠᱚ ᱟᱹᱠᱷᱨᱤᱧ ᱠᱮᱫᱟ ᱯᱮᱥᱮ? ᱮᱠ ᱫᱩᱨᱤᱭᱟᱹ᱾ ᱦᱮᱸ᱾ ᱟᱨ ᱟᱞᱮ ᱫᱚ ᱟᱹᱰᱤ ᱢᱚᱡᱽ ᱞᱮ ᱡᱤᱣᱮᱫᱚᱜ ᱠᱟᱱᱟ᱾ ᱦᱮᱸ, ᱟᱹᱰᱤ ᱵᱚᱞᱮ ᱪᱟᱥ ᱠᱟᱛᱮ ᱵᱚᱱ ᱡᱚᱢ ᱮᱫᱟ, ᱵᱚᱞᱮ ᱥᱩᱠᱷᱤᱱ ᱜᱮᱭᱟᱞᱮ, ᱞᱮᱠᱤᱱ ᱮᱱᱨᱮᱦᱚᱸ ᱟᱞᱮ ᱫᱚ 2 ᱢᱟᱹᱦᱱᱟᱹ ᱞᱮ ᱠᱟᱹᱢᱤᱭᱮᱫᱟ ᱦᱩᱲᱩ ᱨᱚᱦᱚᱭ, 2 ᱢᱟᱹᱦᱱᱟᱹ ᱞᱮ ᱠᱟᱹᱢᱤᱭᱮᱫᱟ ᱦᱩᱲᱩ ᱜᱮᱫ, ᱟᱨ ᱜᱚᱴᱟ ᱫᱤᱱ ᱫᱩᱲᱩᱵ ᱠᱟᱛᱮ ᱞᱮ ᱡᱚᱢ ᱮᱫᱟ᱾ ᱟᱹᱰᱤ ᱢᱚᱡᱽ ᱠᱟᱛᱷᱟᱢ ᱞᱟᱹᱭ ᱠᱮᱫᱟ᱾ ᱫᱷᱟᱱᱮ ᱞᱮ ᱡᱚᱢ ᱮᱫᱟ, ᱡᱚᱢ ᱠᱟᱛᱮ ᱞᱮ ᱵᱟᱹᱲᱛᱤᱭᱮᱫᱟ, ᱥᱟᱨᱮᱡ ᱫᱟᱞᱮ, ᱟᱨ ᱚᱱᱟ ᱫᱚᱞᱮ ᱵᱩᱞᱩᱝ ᱥᱩᱱᱩᱢᱚᱜ ᱠᱟᱱᱟ ᱟᱨ ᱞᱮ ᱚᱲᱟᱜ ᱫᱩᱣᱟᱹᱨ ᱫᱟ᱾ ᱱᱤᱛᱚᱜ ᱫᱚ ᱮᱱᱦᱚᱸ ᱰᱷᱮᱨ ᱠᱷᱚᱡ ᱵᱩᱥᱩᱵ ᱚᱲᱟᱜ ᱠᱷᱚᱡ ᱫᱚ ᱵᱚᱫᱚᱞ ᱟᱠᱟᱱ ᱛᱟᱞᱮᱭᱟ᱾ ᱮᱠᱮᱱ ᱟᱞᱮᱭᱟᱜ ᱢᱚᱞᱚᱝ ᱫᱟᱜ ᱡᱚᱨᱚ ᱠᱟᱛᱮ ᱵᱚᱫᱚᱞ ᱟᱠᱟᱱ ᱛᱟᱞᱮᱭᱟ ᱚᱲᱟᱜ ᱫᱩᱣᱟᱹᱨ, ᱦᱚᱲᱢᱚ ᱩᱫᱩᱜ ᱠᱟᱛᱮ, ᱠᱷᱟᱫᱟᱱ ᱠᱟᱛᱮ ᱫᱚ ᱵᱟᱝ᱾ ᱟᱹᱰᱤ ᱢᱚᱡᱽ ᱠᱟᱛᱷᱟᱢ ᱞᱟᱹᱭ ᱠᱮᱫᱟ, ᱵᱚᱞᱮ ᱟᱵᱚ ᱵᱚᱱ ᱪᱟᱥᱚᱜ ᱠᱟᱱᱟ ᱟᱨ ᱵᱚᱪᱷᱚᱨ ᱵᱚᱱ ᱡᱚᱢ ᱠᱩᱞᱟᱹᱣ ᱠᱟᱛᱮ ᱦᱚᱸ ᱵᱟᱹᱲᱛᱤᱜ ᱠᱟᱱ ᱛᱟᱵᱚᱱᱟ᱾ ᱟᱨᱦᱚᱸ ᱥᱟᱨᱮᱡᱚᱜ ᱠᱟᱱ ᱛᱟᱵᱚᱱᱟ᱾ ᱚᱱᱟ ᱥᱟᱨᱮᱡ ᱠᱟᱛᱮ ᱟᱨ ᱵᱚᱱ ᱚᱲᱟᱜ ᱫᱩᱣᱟᱹᱨ ᱮᱫᱟ᱾ ᱢᱮᱱᱠᱷᱟᱡ ᱢᱚᱞᱚᱝ ᱫᱟᱜ ᱡᱚᱨᱚ ᱠᱟᱛᱮ ᱚᱲᱟᱜ ᱫᱩᱣᱟᱹᱨ ᱦᱚᱸ ᱵᱚᱫᱚᱞ ᱟᱠᱟᱱ ᱛᱟᱵᱚᱱᱟ ᱯᱟᱹᱦᱤᱞ ᱠᱷᱚᱡ ᱫᱚ᱾ ᱯᱟᱹᱦᱤᱞ ᱫᱚ ᱛᱟᱦᱮᱸ ᱠᱟᱱᱟ ᱵᱩᱥᱩᱵ ᱚᱲᱟᱜ, ᱚᱱᱟ ᱨᱮᱜᱮ ᱞᱮ ᱵᱚᱞᱚ ᱩᱰᱩᱠᱚᱜ ᱠᱟᱱ ᱛᱟᱦᱮᱸ ᱟᱠᱚ ᱜᱚ ᱵᱟᱵᱟ ᱠᱚ᱾ ᱱᱤᱛᱚᱜ ᱪᱟᱥ ᱟᱵᱟᱫ ᱫᱟᱵᱚᱱ, ᱦᱩᱲᱩ ᱥᱚᱨᱱᱚ ᱦᱩᱭᱩᱜ ᱠᱟᱱᱟ, ᱟᱫᱚ ᱡᱚᱢ ᱠᱷᱚᱡ ᱥᱟᱨᱮᱡᱚᱜ ᱠᱟᱱᱟ, ᱟᱨ ᱵᱚᱱ ᱱᱚᱜᱼᱚᱭ ᱞᱮ ᱚᱲᱟᱜ ᱫᱩᱣᱟᱹᱨ ᱫᱟ᱾ ᱚᱲᱟᱜ ᱫᱩᱣᱟᱹᱨ ᱠᱮᱫᱟ ᱯᱮ, ᱵᱟᱝ? ᱠᱷᱟᱴᱟᱣ ᱠᱟᱛᱮ, ᱟᱯᱱᱟᱨ ᱫᱟᱲᱮ ᱠᱷᱟᱴᱟᱣ ᱠᱟᱛᱮ᱾ ᱦᱮᱸ ᱢᱟ, ᱟᱹᱰᱤ ᱟᱹᱰᱤ ᱥᱟᱨᱦᱟᱣ ᱟᱨ ᱟᱹᱰᱤ ᱢᱚᱡᱽ ᱠᱟᱛᱷᱟᱭ ᱞᱟᱹᱭᱟᱫ ᱵᱚᱱᱟ᱾ ᱚᱠᱟ ᱠᱚᱧ ᱜᱟᱹᱞᱛᱤᱭᱮᱫ ᱠᱷᱟᱡ ᱫᱚ ᱢᱟᱯ ᱠᱟᱹᱧ ᱯᱮ᱾ ᱵᱟᱝ, ᱟᱹᱰᱤ ᱢᱚᱡᱽ ᱠᱟᱛᱷᱟᱢ ᱞᱟᱹᱭ ᱠᱮᱫᱟ, ᱟᱹᱰᱤ ᱢᱚᱡᱽ ᱠᱟᱛᱷᱟ᱾ ᱴᱷᱤᱠ ᱜᱮᱭᱟ, ᱦᱮᱸ ᱢᱟ᱾